ᱡᱚᱛᱚ ᱫᱩᱞᱟᱹᱲ ᱫᱩᱞᱟᱹᱲᱤᱭᱟᱹ ᱜᱮᱵᱚᱱ ᱵᱟᱰᱟᱭᱟ ᱡᱮ ᱛᱤᱦᱤᱧ ᱫᱚ ᱵᱷᱮᱞᱮᱱᱴᱟᱭᱤᱱ ᱰᱮ ᱠᱟᱱᱟ᱾ ᱢᱮᱱᱠᱷᱟᱱ ᱛᱤᱱᱟᱹᱜ ᱦᱚᱲ ᱵᱚᱱ ᱵᱟᱰᱟᱭᱟ ᱵᱷᱮᱞᱮᱱᱴᱟᱭᱤᱱ ᱰᱮ ᱥᱚᱵᱫᱚ ᱨᱮᱱᱟᱜ ᱚᱨᱛᱷᱚ ᱪᱮᱫ? ᱵᱟᱰᱟᱭ ᱥᱟᱱᱟᱭᱮᱫ ᱯᱮᱭᱟ ᱵᱷᱮᱞᱮᱱᱴᱟᱭᱤᱱ ᱰᱮ ᱨᱮᱱᱟᱜ ᱠᱟᱛᱷᱟ? ᱛᱚ ᱟᱵᱚ ᱵᱚᱱ ᱨᱩᱣᱟᱹᱲ ᱪᱟᱞᱟᱜᱼᱟ ᱛᱤᱦᱤᱧ ᱠᱷᱚᱱᱟᱜ 300 ᱠᱷᱨᱤᱥᱴᱟᱵᱫᱚ ᱠᱷᱚᱱᱟᱜ ᱦᱚᱸ ᱞᱟᱦᱟ ᱨᱳᱢ ᱥᱟᱢᱨᱟᱡᱽᱡᱚ ᱨᱮ᱾ ᱨᱳᱢ ᱩᱱ ᱥᱚᱢᱚᱭ ᱛᱟᱦᱮᱸ ᱠᱟᱱᱟ ᱫᱷᱟᱹᱨᱛᱤ ᱨᱮᱱᱟᱜ ᱡᱚᱛᱚ ᱠᱷᱚᱱ ᱫᱟᱲᱮ ᱥᱟᱢᱨᱟᱡᱽᱡᱚ᱾ ᱟᱨ ᱚᱱᱟ ᱥᱟᱢᱨᱟᱡᱽᱡᱚ ᱨᱮᱱ ᱨᱟᱡᱟ ᱫᱤᱛᱤᱭᱚ ᱠᱞᱳᱰᱤᱭᱟᱥ ᱮ ᱛᱟᱦᱮᱸ ᱠᱟᱱᱟ ᱟᱹᱰᱤ ᱠᱩᱢᱟᱭᱟ, ᱨᱟᱹᱜᱤ ᱟᱨ ᱡᱮᱫᱤ᱾ ᱩᱱᱤᱭᱟᱜ ᱤᱪᱪᱷᱟ ᱛᱟᱦᱮᱸ ᱠᱟᱱᱟ ᱜᱚᱴᱟ ᱨᱳᱢ ᱥᱟᱢᱨᱟᱡᱽᱡᱚ ᱟᱡ ᱢᱚᱛᱚ ᱛᱮᱭ ᱨᱟᱡᱟ᱾ ᱚᱱᱟ ᱤᱪᱪᱷᱟᱹ ᱯᱩᱨᱟᱹᱣ ᱞᱟᱹᱜᱤᱫ ᱟᱹᱰᱤᱜᱟᱱ ᱪᱮᱥᱴᱟ ᱛᱟᱦᱮᱸ ᱠᱟᱱ ᱛᱟᱭᱟ᱾ ᱩᱱᱤᱭᱟᱜ ᱤᱪᱪᱷᱟ ᱛᱟᱦᱮᱸ ᱠᱟᱱ ᱛᱟᱭᱟ ᱡᱚᱛᱚ ᱠᱷᱚᱱ ᱫᱟᱲᱮ ᱥᱮᱱᱟ ᱵᱟᱦᱤᱱᱤ ᱦᱩᱭᱩᱜ ᱨᱮᱱᱟᱜ᱾ ᱟᱪᱠᱟ ᱜᱮ ᱨᱟᱡᱟᱭ ᱵᱟᱰᱟᱭ ᱠᱮᱫᱟ ᱟᱭᱟᱜ ᱨᱟᱡᱽᱡᱚ ᱨᱮᱱ ᱵᱟᱯᱞᱟ ᱠᱚᱲᱟ ᱠᱚ ᱠᱷᱚᱱ ᱰᱟᱺᱜᱩᱣᱟᱹ ᱠᱚᱲᱟ ᱠᱚᱣᱟᱜ ᱫᱟᱲᱮ ᱟᱹᱰᱤ ᱡᱟᱹᱥᱛᱤ ᱜᱮᱭᱟ ᱟᱨ ᱵᱩᱫᱽᱫᱷᱤ ᱦᱚᱸ ᱰᱷᱮᱨ ᱜᱮᱭᱟ᱾ ᱟᱨ ᱚᱱᱟᱛᱮ ᱟᱭᱟᱜ ᱨᱟᱡᱽᱡᱚ ᱨᱮᱱ ᱵᱟᱹᱦᱩᱣᱟᱱ ᱠᱚᱲᱟ ᱠᱚ ᱟᱠᱚᱨᱮᱱ ᱮᱨᱟ ᱟᱨ ᱜᱤᱫᱽᱨᱟᱹ ᱵᱟᱹᱜᱤ ᱠᱟᱛᱮ ᱥᱮᱱᱟ ᱨᱮ ᱪᱟᱞᱟᱜ ᱵᱟᱠᱚ ᱨᱟᱹᱡᱤᱜ ᱠᱟᱱ ᱛᱟᱦᱮᱸ ᱠᱟᱱᱟ᱾ ᱟᱨ ᱚᱱᱟᱛᱮ ᱨᱟᱹᱜᱤ ᱨᱟᱡᱟ ᱫᱤᱛᱤᱭᱚ ᱠᱞᱳᱰᱤᱭᱟᱥ ᱟᱹᱰᱤ ᱢᱟᱨᱟᱝ ᱵᱟᱹᱲᱤᱡ ᱥᱤᱫᱽᱫᱷᱟᱱᱛᱚᱭ ᱦᱟᱛ ᱠᱮᱫᱟ᱾ ᱚᱱᱟ ᱥᱤᱫᱽᱫᱷᱟᱱᱛᱚ ᱫᱚ ᱦᱩᱭᱩᱜ ᱠᱟᱱᱟ ᱟᱭᱟᱜ ᱨᱟᱡᱽᱡᱚ ᱨᱮᱱ ᱠᱚᱲᱟ ᱠᱩᱲᱤ ᱠᱚ ᱡᱟᱛᱮ ᱟᱨ ᱵᱟᱠᱚ ᱵᱟᱯᱞᱟ ᱫᱟᱲᱮᱭᱟᱜ᱾ ᱚᱱᱟ ᱠᱟᱛᱷᱟ ᱟᱸᱡᱚᱢ ᱠᱟᱛᱮ ᱜᱚᱴᱟ ᱨᱟᱡᱽᱡᱚ ᱟᱸᱫᱳᱲ ᱮᱱᱟ᱾ ᱫᱩᱞᱟᱹᱲ ᱟᱨ ᱵᱟᱯᱞᱟ, ᱛᱤᱥ ᱦᱚᱸ ᱥᱤᱫᱽᱫᱷᱟᱱᱛᱚ ᱦᱟᱛ ᱠᱟᱛᱮ ᱟᱴᱠᱟᱣᱼᱟ? ᱵᱟᱝ, ᱛᱤᱥ ᱦᱚᱸ ᱵᱟᱝ᱾ ᱢᱮᱱᱠᱷᱟᱱ ᱨᱟᱡᱟᱣᱟᱜ ᱵᱤᱨᱩᱫᱽ ᱨᱮ ᱢᱤᱫ ᱦᱚᱲᱮ ᱛᱤᱸᱜᱩᱭᱮᱱᱟ ᱟᱨ ᱩᱱᱤ ᱫᱚᱭ ᱦᱩᱭᱮᱱᱟ ᱠᱷᱤᱥᱴᱚ ᱫᱷᱚᱨᱢᱚ ᱨᱮᱱ ᱦᱚᱲ ᱥᱮᱱᱴ ᱵᱷᱮᱞᱮᱱᱴᱟᱭᱤᱱ᱾ ᱩᱱᱤ ᱩᱠᱩ ᱪᱩᱠᱩᱛᱮ ᱨᱟᱡᱽᱡᱚ ᱨᱮᱱ ᱡᱚᱛᱚ ᱠᱚᱲᱟ ᱠᱩᱲᱤ ᱫᱩᱞᱟᱹᱲ ᱡᱷᱟᱹᱞᱤ ᱨᱮ ᱡᱷᱟᱹᱞᱤ ᱚᱪᱚᱭᱮᱫ ᱠᱚ ᱛᱟᱦᱮᱸ ᱠᱟᱱᱟ᱾ ᱟᱨ ᱚᱠᱚᱭ ᱠᱚᱫᱚ ᱵᱟᱯᱞᱟ ᱦᱚᱸᱭ ᱵᱟᱯᱞᱟ ᱞᱮᱫ ᱠᱚᱣᱟ᱾ ᱠᱚᱭᱮᱠ ᱫᱤᱱ ᱢᱚᱫᱽᱫᱷᱮ ᱨᱮ ᱨᱟᱡᱟᱭ ᱵᱟᱰᱟᱭ ᱠᱮᱫᱟ ᱟᱨ ᱟᱹᱰᱤ ᱨᱟᱸᱜᱟᱣ ᱠᱟᱛᱮ ᱩᱱᱤᱭᱮ ᱵᱚᱱᱫᱤ ᱠᱮᱫᱮᱭᱟ᱾ ᱟᱨ ᱚᱠᱟᱨᱮ ᱥᱮᱱᱴ ᱵᱷᱮᱞᱮᱱᱴᱟᱭᱤᱱ ᱵᱚᱱᱫᱤᱭ ᱛᱟᱦᱮᱸ ᱠᱟᱱᱟ, ᱚᱸᱰᱮᱱᱤᱡ ᱢᱤᱫᱴᱮᱱ ᱡᱟᱹᱞᱤᱭᱟᱹ ᱨᱮᱱ ᱠᱩᱲᱤᱭ ᱛᱟᱦᱮᱸ ᱠᱟᱱᱟ ᱟᱨ ᱩᱱᱤᱭᱟᱜ ᱧᱩᱛᱩᱢ ᱛᱟᱦᱮᱸ ᱠᱟᱱᱟ ᱡᱩᱞᱤᱭᱟ᱾ ᱛᱚ ᱯᱷᱨᱮᱱᱰ, ᱱᱚᱣᱟ ᱥᱴᱳᱨᱤ ᱢᱩᱪᱟᱹᱫ ᱦᱟᱹᱵᱤᱡ ᱟᱸᱡᱚᱢ ᱞᱟᱹᱜᱤᱫ ᱠᱚᱢᱮᱱᱴ ᱠᱟᱛᱮ ᱞᱟᱹᱭᱟᱹᱧ ᱯᱮ, ᱤᱧ ᱚᱵᱚᱥᱥᱳᱭ ᱟᱯᱮ ᱢᱩᱪᱟᱹᱫ ᱦᱟᱹᱵᱤᱡ ᱤᱧ ᱟᱸᱡᱚᱢ ᱦᱚᱪᱚ ᱯᱮᱭᱟ᱾ ᱛᱚ ᱛᱤᱦᱤᱧ ᱫᱚ ᱱᱚᱰᱮ ᱫᱷᱟᱹᱵᱤᱡ᱾